ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱥᱤᱫᱩ ᱠᱟᱹᱱᱦᱩ ᱠᱤᱱ ᱡᱟᱱᱟᱢ ᱞᱮᱱᱟ ᱢᱩᱨᱢᱩ ᱠᱚᱣᱟᱜ ᱵᱟᱠᱷᱳᱞ ᱨᱮ᱾ ᱥᱤᱫᱩ ᱠᱟᱹᱱᱦᱩ ᱠᱤᱱ ᱡᱟᱱᱟᱢ ᱞᱮᱱᱟ ᱢᱩᱨᱢᱩ ᱠᱚᱣᱟᱜ ᱵᱟᱠᱷᱳᱞ ᱨᱮ᱾ ᱢᱟᱹᱱᱢᱤ ᱪᱮᱛᱟᱱ ᱥᱟᱥᱮᱛ ᱜᱚᱧᱡᱚᱱ ᱵᱤᱨᱩᱫᱽ ᱨᱮ᱾ ᱯᱩᱨᱱᱚᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱟᱸᱡᱚᱢᱚᱜᱼᱟ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱦᱟᱵᱩᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱞᱚᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱚᱱᱚ ᱢᱚᱦᱳᱛᱥᱚᱵ ᱵᱟᱵᱚᱛᱮ ᱛᱷᱩᱛᱤ, ᱛᱷᱩᱛᱤᱭᱟᱭ ᱱᱚᱞᱤᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱰᱤᱡᱤᱴᱟᱞ ᱤᱱᱰᱤᱭᱟ ᱫᱚ ᱵᱷᱟᱨᱚᱛ ᱨᱮᱭᱟᱜ ᱥᱟᱥᱚᱱ ᱵᱮᱵᱚᱥᱛᱷᱟ ᱨᱮ ᱥᱚᱦᱟᱲ ᱟᱹᱨᱩ ᱯᱷᱮᱨᱟᱣ ᱦᱩᱭ ᱦᱚᱪᱚ ᱟᱠᱟᱫᱟᱭ᱾ ᱱᱚᱣᱟ ᱦᱚᱛᱮᱛᱮ ᱱᱟᱜᱟᱨᱤᱭᱟᱹ ᱠᱚ ᱠᱷᱮᱢᱚᱛᱟ ᱮᱢᱟᱣ ᱟᱨ ᱩᱛᱱᱟᱹᱣ ᱨᱮᱭᱟᱜ ᱠᱟᱹᱢᱤ ᱦᱚᱨᱟ ᱨᱮ ᱡᱳᱨ ᱮᱢ ᱟᱠᱟᱱᱟ᱾ ᱰᱤᱡᱤᱴᱟᱞ ᱤᱱᱰᱤᱭᱟ ᱮᱛᱚᱦᱚᱵ ᱟᱠᱟᱱ 11 ᱥᱮᱨᱢᱟ ᱞᱟᱥᱟᱲᱦᱮᱫ ᱛᱮ ᱢᱟᱨᱟᱝ ᱢᱚᱱᱛᱨᱤ ᱢᱮᱱ ᱟᱠᱟᱫᱟ, ᱱᱚᱣᱟ ᱵᱮᱵᱚᱥᱛᱷᱟ ᱫᱚ ᱫᱤᱥᱚᱢ ᱨᱮᱱ ᱦᱚᱲᱟᱜ ᱢᱤᱢᱤᱫ ᱞᱟᱹᱠᱛᱤᱭᱟᱱᱟᱜ ᱮ ᱡᱟᱜ ᱛᱤᱭᱟᱹᱜ ᱟᱠᱟᱫᱟ᱾ ᱰᱤᱡᱤᱴᱟᱞ ᱯᱮᱢᱮᱱᱴ ᱟᱨ ᱥᱤᱫᱟᱹ ᱥᱚᱡᱷᱮ ᱥᱩᱵᱤᱫᱷᱟ, NFM, DBT ᱛᱟᱞᱟᱛᱮ ᱦᱚᱲ ᱠᱚᱴᱷᱮᱱ ᱟᱹᱰᱤ ᱟᱞᱜᱟᱛᱮ ᱥᱮᱴᱮᱨ ᱜᱟᱱ ᱟᱠᱟᱱᱟ᱾ ᱩᱱᱤ ᱫᱚ ᱟᱨᱦᱚᱸᱭ ᱢᱮᱱ ᱟᱠᱟᱫᱟ, ᱫᱤᱥᱩᱣᱟᱹ ᱡᱤᱭᱚᱱ ᱡᱟᱛᱨᱟ ᱟᱞᱜᱟᱭ ᱞᱟᱹᱜᱤᱫ ᱱᱚᱣᱟ ᱛᱟᱹᱠᱱᱤᱠᱤ ᱫᱚ ᱢᱤᱫ ᱫᱟᱲᱮᱭᱟᱱᱟᱜ ᱦᱟᱹᱛᱭᱟᱹᱨ ᱞᱮᱠᱟ ᱥᱟᱹᱵᱤᱛ ᱟᱠᱟᱱᱟ᱾ ᱜᱚᱴᱟ ᱫᱤᱥᱚᱢ ᱨᱮ ᱛᱮᱦᱮᱧ 2025 ᱥᱟᱞ ᱨᱮ ᱢᱩᱞᱩᱜ ᱟᱠᱟᱱ Bharat Guarantee for Rozgar and Ajeevika Mission ᱠᱟᱹᱢᱤ ᱨᱮ ᱞᱟᱹᱜᱩ ᱟᱠᱟᱱᱟ᱾ ᱛᱟᱞᱟᱱ ᱟᱛᱳ ᱩᱛᱱᱟᱹᱣ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱫᱚ ᱱᱚᱣᱟ ᱱᱟᱜᱟᱢ ᱟᱱᱟᱜ ᱢᱟᱭᱤᱞ ᱫᱷᱤᱨᱤ ᱞᱮᱠᱟᱛᱮᱭ ᱛᱮᱵᱟᱜ ᱟᱠᱟᱫᱟ᱾ ᱥᱚᱢᱟᱡᱽ ᱛᱟᱱᱟᱞᱟ ᱨᱮ ᱢᱤᱫᱴᱮᱱ ᱵᱟᱨᱛᱮ ᱨᱮ ᱢᱟᱱᱚᱛᱟᱱ ᱪᱳᱣᱦᱟᱱ ᱮ ᱢᱮᱱ ᱟᱠᱟᱫᱟ, ᱱᱚᱣᱟ ᱟᱹᱱ ᱫᱚ ᱞᱟᱠᱷ ᱞᱟᱠᱷ ᱟᱛᱳ ᱛᱟᱹᱨᱤ ᱨᱮᱱ ᱠᱷᱟᱹᱴᱟᱹᱞᱤ ᱦᱚᱲ ᱠᱚᱣᱟᱜ ᱡᱤᱭᱚᱱ ᱠᱷᱟᱸᱰᱟᱣ ᱦᱚᱨᱟᱭ ᱱᱤᱦᱤᱴ ᱠᱟᱛᱮ ᱢᱟᱹᱱ ᱢᱟᱱᱚᱛ ᱮ ᱱᱤᱥᱪᱤᱛ ᱟᱠᱟᱫ ᱛᱟᱠᱚᱣᱟ᱾ ᱱᱚᱣᱟ ᱟᱹᱱ ᱫᱚ ᱢᱤᱢᱤᱫ ᱞᱮᱠᱢᱟᱱ ᱜᱷᱟᱨᱚᱸᱡᱽ ᱨᱮᱱ ᱠᱚ ᱞᱟᱹᱜᱤᱫ ᱢᱚᱡᱩᱨᱤ ᱞᱮᱠᱟᱛᱮ ᱠᱟᱹᱢᱤ ᱥᱚᱝᱥᱛᱷᱟᱱ ᱟᱹᱱ ᱛᱮᱱᱟᱜ ᱜᱮᱨᱮᱱᱴᱤ 100 ᱢᱟᱦᱟ ᱠᱷᱚᱱ ᱵᱟᱲᱦᱟᱣ ᱠᱟᱛᱮ 125 ᱫᱤᱱᱮ ᱦᱩᱭ ᱦᱚᱪᱚ ᱟᱠᱟᱫᱟ᱾ ᱚᱱᱱᱚᱯᱩᱨᱱᱟ ᱡᱳᱡᱚᱱᱟ ᱨᱮ ᱛᱮᱦᱮᱧ ᱫᱚᱥᱟᱨ ᱫᱷᱟᱯ ᱨᱮ ᱥᱩᱵᱤᱫᱷᱟ ᱧᱟᱢ ᱛᱮᱱ ᱠᱚᱣᱟᱜ ᱵᱮᱝᱠ ᱮᱠᱟᱣᱩᱱᱴ ᱨᱮ ᱴᱟᱠᱟ ᱠᱳᱞ ᱮᱦᱚᱵ ᱟᱠᱟᱱᱟ᱾ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱥᱟᱯᱲᱟᱣ ᱞᱮᱱ ᱢᱤᱫᱴᱮᱱ ᱟᱠᱷᱲᱟ ᱨᱮ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱢᱤᱫ ᱵᱟᱨ ᱩᱯᱚᱵᱷᱳᱠᱛᱟ ᱠᱚᱣᱟᱜ ᱮᱠᱟᱣᱩᱱᱴᱥ ᱨᱮ ᱠᱟᱹᱣᱰᱤ ᱠᱳᱞ ᱟᱠᱟᱫᱟ, ᱠᱳᱞ ᱛᱟᱞᱟᱛᱮ ᱠᱟᱹᱢᱤ ᱦᱚᱨᱟ ᱨᱮᱭᱟᱜ ᱮ ᱮᱛᱚᱦᱚᱵ ᱟᱠᱟᱫᱟ᱾ ᱯᱚᱱᱚᱛ ᱨᱮ 1 ᱠᱟᱨᱳᱲ 20 ᱞᱟᱠᱷ ᱞᱮᱠᱢᱟᱱ ᱩᱯᱚᱵᱷᱳᱠᱛᱟ ᱠᱚᱣᱟᱜ ᱮᱠᱟᱣᱩᱱᱴᱥ ᱨᱮ ᱥᱤᱫᱷᱟᱹ ᱥᱚᱡᱷᱮ ᱠᱟᱹᱣᱰᱤ ᱠᱳᱞᱚᱜᱚᱜᱼᱟ ᱢᱮᱱᱛᱮ ᱢᱩᱠᱷᱭᱚᱢᱚᱱᱛᱨᱤ ᱢᱮᱱ ᱟᱠᱟᱫᱟ᱾ ᱱᱟᱱᱟᱦᱩᱱᱟᱹᱨ ᱟᱠᱷᱲᱟ ᱛᱟᱞᱟᱛᱮ ᱛᱮᱦᱮᱧ ᱡᱟᱹᱛᱤᱭᱟᱹ ᱰᱟᱠᱛᱟᱨ ᱢᱟᱦᱟ ᱢᱟᱱᱟᱣᱚᱜ ᱠᱟᱱᱟ᱾ ᱯᱚᱪᱷᱤᱢ ᱵᱟᱝᱞᱟ ᱨᱮᱱ ᱫᱚᱥᱟᱨ ᱢᱩᱠᱷᱭᱚᱢᱚᱱᱛᱨᱤ ᱰᱟᱠᱛᱟᱨ ᱵᱤᱫᱷᱟᱱ ᱪᱚᱱᱫᱨᱚ ᱨᱟᱭᱟᱜ ᱡᱟᱱᱟᱢ ᱫᱤᱱ ᱰᱟᱠᱛᱟᱨ ᱢᱟᱦᱟ ᱞᱮᱠᱟᱛᱮ ᱢᱟᱱᱟᱣ ᱟᱹᱜᱩᱜ ᱠᱟᱱᱟ᱾ ᱩᱱ ᱵᱤᱫᱟᱹᱞ ᱨᱮᱱ ᱠᱮᱱᱫᱨᱤᱭᱚ ᱥᱚᱨᱠᱟᱨ 1991 ᱥᱟᱞ ᱨᱮ ᱰᱟᱠᱛᱟᱨ ᱵᱤᱫᱷᱟᱱ ᱪᱚᱱᱫᱨᱚ ᱨᱟᱭᱟᱜ ᱡᱟᱱᱟᱢ ᱫᱤᱱ ᱡᱟᱹᱛᱤᱭᱟᱹ ᱪᱤᱠᱤᱛᱥᱟ ᱢᱟᱦᱟ ᱞᱮᱠᱟᱛᱮ ᱢᱟᱱᱟᱣ ᱨᱮᱭᱟᱜ ᱠᱟᱛᱷᱟᱭ ᱪᱷᱟᱹᱴᱭᱟᱹᱨ ᱞᱮᱫᱟ᱾ ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱰᱟᱠᱛᱟᱨ ᱵᱤᱫᱷᱟᱱ ᱪᱚᱱᱫᱨᱚ ᱨᱟᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱢᱟᱱᱚᱛ ᱮ ᱥᱚᱫᱚᱨ ᱟᱠᱟᱫᱟ᱾ ᱯᱚᱪᱷᱤᱢ ᱵᱟᱝᱞᱟ ᱨᱮᱭᱟᱜ ᱱᱟᱨᱟᱭᱚᱱᱜᱚᱲ ᱛᱷᱟᱱᱟ ᱛᱟᱹᱨᱤ ᱨᱮ ᱢᱮᱱᱟᱜ ᱚᱞ ᱟᱹᱫᱤᱵᱟᱹᱥᱤ ᱚᱨᱜᱟᱱᱟᱭᱡᱮᱥᱚᱱ ᱯᱟᱠᱩᱲᱥᱮᱱᱤ 5 ᱱᱚᱢᱵᱚᱨ ᱚᱧᱪᱚᱞ ᱠᱚᱢᱤᱴᱤᱭᱟᱜ ᱠᱩᱨᱩᱢᱩᱴᱩ ᱛᱮ 30 ᱡᱩᱱ ᱱᱟᱜᱟᱢᱟᱱᱟᱜ ᱥᱟᱱᱛᱟᱞ ᱦᱩᱞ ᱢᱟᱦᱟ ᱫᱚ ᱡᱚᱛᱷᱟᱛ ᱢᱟᱹᱱ ᱢᱟᱹᱨᱡᱟᱹᱛ ᱥᱟᱞᱟᱜ ᱠᱚ ᱢᱟᱱᱟᱣ ᱠᱮᱫᱟ᱾ ᱦᱩᱞ ᱢᱟᱦᱟ ᱵᱟᱵᱚᱛ ᱨᱮ ᱜᱟᱞᱢᱟᱨᱟᱣ ᱠᱚ ᱫᱚᱦᱚ ᱠᱮᱫᱟ ᱢᱟᱱᱚᱛᱟᱱ ᱠᱟᱨᱛᱤᱠ ᱠᱩᱢᱟᱨ ᱥᱤᱝ, ᱢᱟᱱᱚᱛᱟᱱ ᱡᱤᱛᱮᱱ ᱢᱩᱨᱢᱩ, ᱢᱟᱱᱚᱛᱟᱱ ᱫᱤᱞᱤᱯ ᱵᱷᱚᱧᱡᱚ, ᱢᱟᱱᱚᱛᱟᱱ ᱯᱤᱱᱟᱠᱤ ᱢᱟᱦᱟᱞᱤ ᱟᱨ ᱢᱟᱱᱚᱛᱟᱱ ᱱᱟᱨᱟᱭᱚᱱ ᱥᱤᱝ ᱮᱢᱟᱱ ᱢᱟᱱᱚᱛᱟᱱ ᱠᱚ᱾ ᱵᱤᱨᱵᱷᱩᱢ ᱡᱮᱞᱟ ᱨᱮᱭᱟᱜ ᱤᱞᱟᱢ ᱵᱟᱡᱟᱨ ᱵᱞᱚᱠ ᱨᱮ ᱢᱮᱱᱟᱜ ᱫᱟᱨᱩᱱᱫᱟ ᱪᱚᱱᱰᱤᱢᱟᱛᱟ ᱦᱟᱭ ᱥᱠᱩᱞ ᱨᱮ 172 ᱥᱮᱨᱢᱟ ᱯᱩᱨᱟᱹᱣ ᱥᱤᱫᱩ ᱠᱟᱹᱱᱦᱩ ᱦᱩᱞ ᱢᱟᱦᱟ ᱢᱟᱱᱟᱣ ᱟᱠᱷᱲᱟ ᱟᱹᱰᱤ ᱱᱟᱯᱟᱭ ᱛᱮ ᱦᱩᱭ ᱯᱟᱨᱚᱢᱮᱱᱟ᱾ ᱥᱮᱛᱟᱜ 9:30 ᱵᱟᱡᱮ ᱚᱠᱛᱮ ᱨᱮ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱨᱮ ᱢᱟᱞᱟ ᱟᱨᱟᱣ ᱥᱟᱶ ᱥᱟᱶᱛᱮ ᱩᱭᱦᱟᱹᱨ ᱥᱮᱨᱮᱧ ᱛᱟᱞᱟᱛᱮ ᱟᱠᱷᱲᱟ ᱮᱦᱚᱵ ᱮᱱᱟ᱾ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱫᱟᱨᱩᱱᱫᱟ ᱪᱚᱱᱰᱤᱢᱟᱛᱟ ᱦᱟᱭ ᱥᱠᱩᱞ ᱨᱮᱱ ᱦᱮᱰᱟᱜ ᱫᱟᱭᱤᱛᱛᱚ ᱨᱮ ᱢᱮᱱᱟᱭ ᱢᱟᱱ ᱚᱱᱤᱨᱵᱟᱱ ᱢᱚᱱᱰᱚᱞ ᱢᱚᱦᱟᱥᱚᱭ, ᱱᱟᱜᱟᱢ ᱨᱮᱱ ᱢᱟᱪᱮᱛ ᱥᱚᱱᱛᱳᱥ ᱵᱳᱭᱨᱟᱜᱽᱜᱚ, ᱢᱟᱱ ᱵᱤᱥᱥᱚᱱᱟᱛᱷ ᱴᱩᱰᱩ ᱥᱟᱶᱛᱮ ᱥᱠᱩᱞ ᱨᱮᱱ ᱟᱭᱢᱟ ᱢᱟᱪᱮᱛ ᱢᱟᱪᱮᱛᱟᱹᱱᱤ ᱠᱚ ᱦᱩᱞ ᱢᱟᱦᱟ ᱞᱟᱹᱭᱛᱮ ᱚᱱᱚᱬᱦᱮ ᱠᱚ ᱞᱟᱹᱭ ᱠᱮᱫᱟ᱾ ᱡᱚᱵᱟ ᱢᱟᱨᱟᱱᱰᱤ, ᱨᱟᱡᱮᱥ ᱦᱮᱢᱵᱨᱚᱢ ᱟᱨ ᱯᱨᱤᱛᱤ ᱴᱩᱰᱩ ᱮᱢᱟᱱ ᱠᱚ᱾ ᱦᱩᱞ ᱥᱮᱨᱮᱧ ᱥᱮᱨᱮᱧ ᱠᱮᱫᱟ ᱠᱚ ᱛᱚᱱᱩᱥᱨᱤ ᱴᱩᱰᱩ, ᱟᱨᱟᱫᱷᱚᱱᱟ ᱴᱩᱰᱩ, ᱵᱚᱨᱥᱟ ᱥᱚᱨᱮᱱ, ᱜᱤᱛᱟ ᱥᱚᱨᱮᱱ, ᱠᱚᱱᱤᱠᱟ ᱥᱚᱨᱮᱱ ᱥᱟᱶᱛᱮ ᱥᱟᱸᱜᱮ ᱜᱟᱫᱮᱞ ᱯᱟᱹᱴᱷᱩᱣᱟᱹ ᱠᱩᱲᱤ ᱠᱚᱲᱟ ᱠᱚ᱾ ᱱᱟᱜᱟᱢ ᱨᱮᱱ ᱢᱟᱪᱮᱛ ᱢᱟᱱᱚᱛᱟᱱ ᱥᱚᱱᱛᱳᱥ ᱵᱳᱭᱨᱟᱜᱚ ᱠᱷᱟᱴᱚ ᱢᱟᱪᱷᱟᱛᱮ ᱦᱩᱞ ᱢᱟᱦᱟ ᱨᱮᱭᱟᱜ ᱜᱟᱵᱮ ᱛᱮᱫ ᱮ ᱞᱟᱹᱭ ᱥᱚᱫᱚᱨ ᱠᱮᱫᱟ᱾ ᱥᱟᱱᱛᱟᱞ ᱦᱩᱞ ᱢᱟᱦᱟ 30 ᱡᱩᱱ ᱢᱟᱱᱟᱣ ᱨᱮᱭᱟᱜ ᱠᱷᱚᱵᱚᱨ ᱯᱚᱪᱷᱤᱢ ᱵᱟᱝᱞᱟ ᱨᱮᱭᱟᱜ ᱡᱩᱫᱟᱹ ᱡᱩᱫᱟᱹ ᱡᱤᱞᱟᱹ ᱠᱚ ᱠᱷᱚᱱ ᱦᱮᱡ ᱥᱮᱴᱮᱨ ᱟᱠᱟᱱᱟ᱾ ᱱᱚᱣᱟ ᱠᱚ ᱢᱩᱫᱽᱨᱮ ᱯᱩᱨᱩᱵ ᱵᱚᱨᱫᱷᱚᱢᱟᱱ ᱡᱤᱞᱟᱹ ᱨᱮᱭᱟᱜ ᱡᱷᱟᱯᱟᱱᱰᱟᱸᱜᱟ, ᱪᱳᱣᱜᱨᱟᱢ, ᱱᱚᱵᱚᱜᱨᱟᱢ, ᱢᱮᱢᱟᱨᱤ, ᱯᱟᱦᱟᱲᱦᱟᱴᱤ ᱮᱢᱟᱱ ᱟᱛᱳ ᱠᱚ ᱠᱷᱚᱱ, ᱦᱩᱜᱽᱞᱤ ᱡᱤᱞᱟᱹ ᱨᱮᱭᱟᱜ ᱵᱚᱸᱭᱪᱤ, ᱢᱚᱜᱽᱨᱟ, ᱥᱤᱵᱟᱭᱪᱚᱱᱰᱤ, ᱵᱷᱟᱱᱰᱟᱨᱦᱟᱴᱤ ᱮᱢᱟᱱ ᱴᱷᱟᱹᱭ ᱠᱚ ᱠᱷᱚᱱ, ᱱᱚᱛᱮ ᱵᱤᱨᱵᱷᱩᱢ ᱡᱤᱞᱟᱹ ᱨᱮᱭᱟᱜ ᱱᱚᱞᱦᱟᱴᱤ ᱟᱨ ᱥᱤᱣᱲᱤ ᱠᱷᱚᱱ, ᱦᱟᱣᱲᱟ ᱨᱮᱭᱟᱜ ᱥᱟᱸᱛᱨᱟᱜᱟᱪᱷᱤ, ᱠᱳᱞᱠᱟᱛᱟ ᱨᱮᱭᱟᱜ ᱥᱤᱫᱷᱩ ᱠᱟᱹᱱᱦᱩ ᱰᱟᱦᱟᱨ ᱮᱢᱟᱱ ᱡᱟᱭᱜᱟ ᱠᱷᱚᱱ ᱦᱩᱞ ᱨᱮ ᱢᱟᱭᱟᱢ ᱜᱚᱦᱟᱣ ᱟᱠᱟᱱ ᱦᱩᱞᱜᱟᱹᱨᱤᱭᱟᱹ ᱠᱚ ᱫᱤᱥᱟᱹ ᱨᱩᱣᱟᱹᱲ ᱠᱮᱫ ᱠᱚᱣᱟ᱾ ᱯᱚᱪᱷᱤᱢ ᱵᱟᱝᱞᱟ ᱨᱮᱭᱟᱜ ᱯᱩᱨᱩᱵ ᱢᱮᱫᱽᱱᱤᱯᱩᱨ ᱨᱮ ᱢᱮᱱᱟᱜ ᱠᱷᱮᱨᱣᱟᱞ ᱮᱢᱯᱞᱚᱭᱤᱡᱽ ᱮᱥᱳᱥᱤᱭᱮᱥᱚᱱ ᱟᱨ ᱥᱤᱫᱷᱩ ᱠᱟᱹᱱᱦᱩ ᱩᱱᱩᱭᱦᱟᱹᱨ ᱜᱟᱶᱛᱟᱣᱟᱜ ᱠᱩᱨᱩᱢᱩᱴᱩ ᱛᱮ ᱦᱚᱞᱟ 172 ᱟᱱᱟᱜ ᱥᱤᱫᱷᱩ ᱠᱟᱹᱱᱦᱩ ᱦᱩᱞ ᱢᱟᱦᱟ ᱟᱹᱰᱤ ᱡᱟᱠ ᱡᱚᱢᱚᱠ ᱠᱚ ᱢᱟᱱᱟᱣ ᱠᱮᱫᱟ᱾ ᱱᱚᱣᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱟᱠᱟᱥᱵᱟᱱᱤ ᱠᱳᱞᱠᱟᱛᱟ ᱠᱷᱚᱱ ᱠᱷᱚᱵᱚᱨ ᱯᱟᱲᱦᱟᱣᱤᱡ ᱢᱟᱱᱚᱛᱟᱱ ᱫᱷᱚᱱᱚᱱᱡᱚᱭ ᱥᱚᱨᱮᱱ ᱥᱮᱴᱮᱨᱮ ᱛᱟᱦᱮᱸ ᱠᱟᱱᱟ᱾ ᱟᱠᱷᱲᱟ ᱨᱮ ᱫᱷᱚᱱᱚᱱᱡᱚᱭ ᱥᱚᱨᱮᱱ ᱜᱚᱢᱠᱮᱭᱟᱜ ᱥᱟᱹᱜᱩᱱ ᱛᱤ ᱛᱮ ᱯᱤᱲᱤ ᱯᱟᱛᱷᱟᱢ ᱛᱮᱥᱟᱨ ᱥᱮᱨᱢᱟ ᱯᱳᱭᱞᱳ ᱞᱮᱠᱷᱟ ᱨᱮᱭᱟᱜ ᱥᱟᱨᱥᱟᱫᱞᱮ ᱮᱱᱟ᱾ ᱯᱚᱪᱷᱤᱢ ᱢᱮᱫᱽᱱᱤᱯᱩᱨ ᱨᱮᱭᱟᱜ ᱠᱳᱛᱣᱟᱞᱤ ᱛᱷᱟᱱᱟ ᱛᱟᱹᱨᱤ ᱨᱮ ᱢᱮᱱᱟᱜ ᱵᱟᱜᱪᱟ ᱟᱛᱳ ᱨᱮ 30 ᱡᱩᱱ ᱦᱩᱞ ᱢᱟᱦᱟ ᱟᱹᱰᱤ ᱢᱟᱹᱱ ᱢᱟᱱᱚᱛ ᱥᱟᱞᱟᱜ ᱠᱚ ᱢᱟᱱᱟᱣ ᱠᱮᱫᱟ᱾ ᱱᱚᱣᱟ ᱥᱟᱯᱲᱟᱣ ᱨᱮᱭᱟᱜ ᱛᱟᱦᱮᱸ ᱠᱟᱱᱟ ᱡᱮ ᱵᱟᱜᱪᱟ, ᱱᱚᱣᱟ ᱠᱚ ᱥᱟᱯᱲᱟᱣ ᱞᱮᱫ ᱛᱟᱦᱮᱸ ᱠᱟᱱᱟ ᱵᱟᱜᱪᱟ ᱦᱟᱡᱽᱨᱟ ᱨᱮᱭᱟᱲ ᱡᱷᱟᱨᱱᱟ ᱦᱩᱞ ᱢᱟᱦᱟ ᱢᱟᱱᱟᱣ ᱠᱩᱢᱩᱴ᱾ ᱦᱚᱞᱟᱱᱟᱜ ᱥᱟᱯᱲᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱯᱨᱚᱯᱷᱮᱥᱚᱨ ᱱᱤᱛᱟᱹᱭ ᱴᱩᱰᱩ, ᱱᱮᱣᱛᱟ ᱯᱮᱲᱟ ᱞᱮᱠᱟᱛᱮ ᱫᱚ ᱯᱨᱚᱯᱷᱮᱥᱚᱨ ᱜᱩᱢᱫᱟ ᱢᱟᱨᱟᱱᱰᱤ, ᱢᱟᱱᱚᱛᱟᱱ ᱥᱩᱨᱮᱱᱫᱨᱚᱱᱟᱛᱷ ᱢᱩᱨᱢᱩ, ᱢᱟᱱᱚᱛᱟᱱ ᱫᱷᱚᱱᱚᱱᱡᱚᱭ ᱥᱚᱨᱮᱱ ᱮᱢᱟᱱ ᱦᱩᱞ ᱢᱟᱦᱟ ᱫᱤᱥᱟᱹ ᱠᱟᱛᱮ ᱞᱟᱠᱪᱟᱨ ᱟᱠᱷᱲᱟ ᱦᱚᱸᱠᱚ ᱥᱟᱯᱲᱟᱣ ᱞᱮᱫ ᱠᱟᱱ ᱛᱟᱦᱮᱸ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱ ᱟᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱤᱛᱚᱜ ᱟᱸᱡᱚᱢ ᱛᱟᱵᱚᱱ ᱯᱮ ᱰᱚᱢᱚᱱ ᱦᱟᱸᱥᱫᱟ ᱟᱨ ᱩᱱᱤᱭᱟᱜ ᱥᱟᱶᱦᱮᱫ ᱠᱟᱹᱢᱤ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱮᱫᱟᱭ ᱰᱚᱠᱴᱚᱨ ᱵᱚᱭᱫᱟᱱᱟᱛᱷ ᱢᱩᱨᱢᱩ᱾ ᱢᱟᱹᱱᱢᱤᱭᱟᱜ ᱥᱚᱱᱚᱛ ᱩᱯᱨᱩᱢ ᱫᱚ ᱦᱩᱭᱩᱜᱼᱟ ᱠᱟᱹᱢᱤ ᱛᱟᱞᱟᱛᱮ᱾ ᱚᱱᱟ ᱠᱟᱹᱢᱤ ᱫᱚ ᱜᱷᱟᱨᱚᱸᱡᱽ ᱞᱟᱹᱜᱤᱫ ᱦᱩᱭᱩᱜ, ᱥᱟᱶᱦᱮᱫ ᱪᱮᱛᱟᱱ ᱦᱩᱭᱩᱜ, ᱟᱨ ᱵᱟᱝ ᱫᱤᱥᱚᱢ ᱞᱟᱹᱜᱤᱫ ᱦᱩᱭᱩᱜ᱾ ᱠᱟᱹᱢᱤ ᱨᱮᱱᱟᱜ ᱠᱩᱲᱟᱹᱭ ᱞᱮᱠᱟᱛᱮ ᱫᱚ ᱜᱷᱟᱨᱚᱸᱡᱽ ᱞᱟᱹᱜᱤᱫ ᱫᱚ ᱜᱷᱟᱨᱚᱸᱡᱽ ᱦᱚᱲ ᱠᱚ ᱩᱭᱦᱟᱹᱨᱟ, ᱥᱟᱶᱦᱮᱫ ᱟᱨ ᱫᱤᱥᱚᱢ ᱠᱟᱹᱢᱤ ᱞᱟᱹᱜᱤᱫ ᱫᱚ ᱫᱤᱥᱚᱢ ᱦᱚᱲ ᱠᱚ ᱩᱭᱦᱟᱹᱨᱟ᱾ ᱥᱟᱶᱛᱮ ᱱᱟᱜᱟᱢ ᱥᱟᱦᱴᱟ ᱨᱮ ᱧᱩᱛᱩᱢ ᱠᱷᱚᱫᱟ ᱛᱟᱦᱮᱱᱟ ᱡᱩᱜᱽ ᱡᱩᱜᱽ ᱞᱟᱹᱜᱤᱫ᱾ ᱚᱱᱠᱟᱜᱮ 6 ᱫᱚᱥᱚᱠ ᱨᱮᱭ ᱡᱟᱱᱟᱢ ᱞᱮᱱᱟ ᱢᱟᱱᱚᱛᱟᱱ ᱰᱚᱢᱟᱱ ᱦᱟᱸᱥᱫᱟ᱾ ᱢᱟᱱᱚᱛᱟᱱ ᱰᱚᱢᱟᱱ ᱦᱟᱸᱥᱫᱟ ᱜᱚᱢᱠᱮ ᱫᱚ ᱥᱟᱱᱛᱟᱲᱤ ᱥᱟᱶᱦᱮᱫ ᱵᱟᱜᱟᱣᱟᱱ ᱨᱮᱱ ᱧᱩᱢ ᱩᱨᱩᱢ ᱚᱱᱚᱞᱤᱭᱟᱹ, ᱚᱱᱚᱬᱦᱤᱭᱟᱹ ᱟᱨ ᱯᱟᱛᱷᱟᱢ ᱥᱟᱯᱲᱮᱫ ᱞᱮᱠᱟᱛᱮ ᱵᱟᱲᱟᱭᱚᱜᱼᱟ᱾ ᱢᱟᱱᱚᱛᱟᱱ ᱰᱚᱢᱟᱱ ᱦᱟᱸᱥᱫᱟ ᱫᱚ ᱵᱤᱦᱟᱨ, ᱱᱟᱦᱟᱜ ᱫᱚ ᱡᱷᱟᱲᱠᱷᱚᱸᱰ ᱯᱚᱱᱚᱛ, ᱯᱩᱨᱵᱚ ᱥᱤᱝᱵᱷᱩᱢ ᱦᱚᱱᱚᱛ ᱨᱮ ᱢᱮᱱᱟᱜ ᱪᱟᱠᱩᱞᱤᱭᱟᱹ ᱥᱩᱨ ᱵᱚᱨᱰᱤ ᱠᱟᱱᱯᱩᱨ ᱟᱛᱩ ᱨᱮ 1 ᱡᱩᱞᱟᱭ 1930 ᱥᱟᱞ ᱨᱮ ᱡᱟᱱᱟᱢ ᱞᱮᱱᱟ᱾ ᱟᱯᱟᱛ ᱧᱩᱛᱩᱢ ᱯᱷᱟᱹᱜᱩ ᱦᱟᱸᱥᱫᱟ, ᱮᱸᱜᱟᱛ ᱧᱩᱛᱩᱢ ᱪᱷᱤᱵᱩ ᱦᱟᱸᱥᱫᱟ᱾ ᱰᱚᱢᱟᱱ ᱦᱟᱸᱥᱫᱟ ᱛᱟᱠᱚ ᱫᱚ ᱯᱩᱱ ᱵᱚᱭᱦᱟ ᱠᱚ ᱛᱟᱦᱮᱸ ᱠᱟᱱᱟ᱾ ᱢᱟᱨᱟᱝᱤᱡ ᱫᱚ ᱟᱡ ᱜᱮ, ᱤᱱᱟᱹ ᱛᱟᱭᱚᱢ ᱟᱢᱯᱟ ᱦᱟᱸᱥᱫᱟ, ᱠᱩᱥᱟᱹᱞ ᱦᱟᱸᱥᱫᱟ ᱟᱨ ᱦᱩᱰᱤᱧᱤᱡ ᱟᱜ ᱧᱩᱛᱩᱢ ᱫᱚ ᱛᱟᱦᱮᱸ ᱠᱟᱱᱟ ᱥᱩᱯᱟᱹᱭ ᱦᱟᱸᱥᱫᱟ᱾ ᱟᱛᱩ ᱨᱮᱱᱟᱜ ᱠᱩᱞᱦᱤ ᱫᱷᱩᱲᱤ ᱨᱮ ᱪᱟᱪᱳ ᱰᱤᱰᱤ ᱠᱷᱚᱱ ᱠᱮᱴᱮᱡ ᱠᱟᱛᱮ ᱰᱚᱢᱟᱱ ᱦᱟᱸᱥᱫᱟᱣᱟᱜ ᱥᱠᱩᱞ ᱡᱤᱭᱚᱱ ᱫᱚ ᱟᱛᱩ ᱨᱮᱱᱟᱜ ᱵᱚᱨᱰᱤ ᱠᱟᱱᱯᱩᱨ ᱯᱨᱟᱭᱢᱟᱨᱤ ᱠᱷᱚᱱ ᱮᱦᱚᱵ ᱞᱮᱱ ᱛᱟᱭᱟ᱾ ᱚᱸᱰᱮ ᱢᱩᱪᱟᱹᱫ ᱛᱟᱭᱚᱢ ᱡᱚᱜᱚᱫᱤᱥ ᱪᱚᱱᱫᱨᱚ ᱦᱟᱭ ᱥᱠᱩᱞ ᱜᱷᱟᱴᱥᱤᱞᱟ ᱨᱮᱠᱚ ᱵᱷᱚᱨᱛᱤ ᱞᱮᱫᱮᱭᱟ᱾ ᱦᱩᱰᱤᱧ ᱩᱢᱮᱨ ᱠᱷᱚᱱ ᱜᱮ ᱞᱟᱥᱮᱨ ᱦᱟᱛᱟᱝ ᱮ ᱛᱟᱦᱮᱸ ᱠᱟᱱᱛᱮ ᱢᱟᱪᱮᱫ ᱠᱚᱦᱚᱸ ᱟᱹᱰᱤ ᱞᱮᱠᱟᱱ ᱜᱚᱲᱚ ᱛᱮᱠᱚ ᱜᱚᱲᱚᱣᱟᱭ ᱠᱟᱱ ᱛᱟᱦᱮᱸᱫ᱾ ᱱᱚᱣᱟ ᱡᱚᱜᱚᱫᱤᱥ ᱪᱚᱱᱫᱨᱚ ᱦᱟᱭ ᱥᱠᱩᱞ ᱠᱷᱚᱱ ᱜᱮ ᱡᱤᱭᱚᱱ ᱨᱮᱱᱟᱜ ᱢᱟᱨᱟᱝ ᱵᱤᱱᱤᱰ ᱢᱮᱴᱨᱤᱠ ᱫᱚ ᱱᱟᱯᱟᱭ ᱚᱨᱡᱚ ᱟᱛᱮ ᱯᱟᱥ ᱞᱮᱫᱟ᱾ ᱚᱱᱟᱛᱮ ᱥᱠᱩᱞ ᱨᱮᱱ ᱢᱟᱪᱮᱫ ᱠᱚᱦᱚᱸ ᱟᱹᱰᱤ ᱠᱚ ᱠᱩᱥᱤ ᱨᱟᱹᱥᱠᱟᱹ ᱞᱮᱱᱟ᱾ ᱱᱚᱛᱮ ᱱᱟᱯᱟᱭ ᱚᱨᱡᱚ ᱧᱟᱢ ᱠᱷᱟᱹᱛᱤᱨ ᱢᱟᱲᱟᱝ ᱥᱮᱫ ᱚᱞᱚᱜ ᱨᱮᱱᱟᱜ ᱩᱭᱦᱟᱹᱨ ᱛᱟᱦᱮᱸ ᱠᱟᱱ ᱨᱮᱦᱚᱸ, ᱚᱲᱟᱜ ᱨᱮᱱᱟᱜ ᱟᱱᱟᱴ ᱧᱮᱞ ᱠᱟᱛᱮ ᱚᱞᱚᱜ ᱯᱟᱲᱦᱟᱣ ᱠᱩᱠᱢᱩ ᱠᱩᱢᱟᱹ ᱚᱲᱟᱜ ᱫᱚ ᱞᱟᱸᱫᱩᱲᱮᱱ ᱛᱟᱭᱟ᱾ ᱪᱮᱠᱟᱛᱮ ᱢᱮᱴᱨᱤᱠ ᱯᱟᱥ ᱛᱟᱭᱚᱢ ᱜᱮ ᱟᱯᱟᱛ ᱫᱚ ᱵᱚᱸᱜᱟ ᱫᱤᱥᱚᱢᱮ ᱪᱟᱞᱟᱣᱮᱱ ᱠᱷᱟᱱ ᱡᱷᱮᱸᱴ ᱵᱮᱴᱟ ᱠᱟᱱᱛᱮ ᱚᱲᱟᱜ ᱨᱮᱭᱟᱜ ᱫᱟᱭ ᱫᱟᱭᱤᱛᱛᱚ ᱟᱡ ᱪᱮᱛᱟᱱ ᱨᱮᱜᱮ ᱞᱟᱫᱮ ᱞᱮᱱᱟ᱾ ᱚᱲᱟᱜ ᱨᱮ ᱞᱟᱡ ᱨᱮᱸᱜᱮᱡ, ᱡᱚᱢᱟᱜ ᱟᱱᱟᱴ ᱟᱨ ᱟᱡ ᱨᱮᱱ ᱵᱚᱠᱚ ᱵᱚᱭᱦᱟ ᱦᱩᱰᱤᱧ ᱠᱚ ᱛᱟᱦᱮᱸ ᱞᱮᱱᱛᱮ ᱩᱱᱠᱩ ᱚᱞ ᱯᱟᱲᱦᱟᱣ ᱞᱟᱹᱜᱤᱫ ᱟᱡ ᱜᱮ ᱱᱟᱞᱦᱟ ᱛᱩᱢᱟᱹᱞ ᱠᱟᱛᱮ ᱜᱷᱟᱨᱚᱸᱡᱽ ᱨᱮᱭᱟᱜ ᱟᱸᱜᱤᱵᱷᱟᱨ ᱟᱡᱟᱜ ᱛᱟᱨᱮᱱ ᱨᱮᱭ ᱜᱚᱜ ᱞᱮᱫᱟ᱾ ᱮᱱᱛᱮ ᱨᱮᱦᱚᱸ ᱡᱟ ᱩᱰᱟᱹᱝ ᱚᱠᱛᱚᱭ ᱧᱟᱢᱮᱫ ᱛᱟᱦᱮᱸᱫ, ᱚᱱᱟ ᱚᱠᱛᱚ ᱫᱚ ᱟᱛᱳ ᱨᱮᱱ ᱜᱤᱫᱽᱨᱟᱹ ᱥᱟᱶ ᱵᱚᱭᱦᱟ ᱠᱚᱭ ᱚᱞ ᱯᱟᱲᱦᱟᱣᱮᱫ ᱠᱚ ᱛᱟᱦᱮᱸᱱ᱾ ᱥᱟᱶᱛᱮ ᱥᱟᱱᱛᱟᱲᱤ ᱥᱟᱶᱦᱮᱫ ᱪᱟᱨᱪᱟ ᱨᱮᱦᱚᱸᱭ ᱪᱷᱩᱴᱟᱹᱣ ᱠᱚᱜ ᱠᱟᱱ ᱛᱟᱦᱮᱸᱱ᱾ ᱥᱟᱸᱜᱮ ᱵᱚᱭᱦᱟ, ᱡᱚᱢ ᱧᱩ ᱟᱱᱟᱴ ᱟᱨ ᱜᱷᱟᱨᱚᱸᱡᱽ ᱨᱮᱱᱟᱜ ᱟᱸᱜᱤᱵᱷᱟᱨ ᱵᱟᱹᱲᱛᱤ ᱤᱫᱤᱭᱮᱱ ᱠᱷᱟᱱ ᱡᱟᱢᱥᱮᱫᱽᱯᱩᱨ ᱨᱮᱱᱟᱜ ᱥᱤᱵᱤᱞ ᱠᱳᱨᱴ ᱨᱮ ᱠᱞᱟᱨᱠ ᱞᱮᱠᱟᱛᱮ ᱠᱟᱹᱢᱤᱭ ᱮᱦᱚᱵ ᱞᱮᱫᱟ᱾ ᱜᱷᱟᱨᱚᱸᱡᱽ ᱨᱮᱭᱟᱜ ᱟᱸᱜᱤᱵᱷᱟᱨ ᱜᱚᱜ ᱠᱟᱛᱮ ᱥᱟᱱᱛᱟᱲ ᱥᱟᱶᱛᱟ ᱨᱮᱭᱟᱜ ᱫᱚᱥᱟ ᱧᱮᱞ ᱠᱟᱛᱮ ᱛᱷᱤᱨ ᱛᱷᱟᱨ ᱫᱚ ᱵᱟᱝ ᱮ ᱛᱟᱦᱮᱸ ᱫᱟᱲᱮᱭᱟᱫᱟ᱾ ᱥᱟᱶᱛᱟ ᱨᱮᱱ ᱦᱚᱲ ᱠᱚ ᱟᱸᱫᱷᱟ ᱯᱟᱹᱛᱭᱟᱹᱣ, ᱟᱛᱳ ᱴᱚᱞᱟ, ᱯᱟᱛᱟ ᱯᱚᱨᱚᱵᱽ, ᱦᱟᱺᱰᱤ ᱯᱟᱹᱣᱨᱟᱹ ᱠᱤᱨᱤᱧ ᱟᱹᱠᱷᱨᱤᱧ ᱥᱟᱶᱛᱮ ᱩᱱ ᱚᱠᱛᱚ ᱨᱮᱱᱟᱜ ᱵᱚᱛᱚᱨᱟᱱ ᱢᱩᱸᱰᱨᱩᱡ ᱟᱡᱟᱨ ᱠᱷᱟᱹᱛᱤᱨ ᱦᱚᱲ ᱠᱚ ᱦᱟᱞᱮ ᱰᱟᱞᱮ ᱪᱟᱵᱟ ᱟᱠᱟᱱ ᱛᱟᱦᱮᱸᱫ᱾ ᱢᱩᱸᱰᱨᱩᱡ ᱞᱮᱠᱟᱱ ᱵᱚᱛᱚᱨᱟᱱ ᱟᱡᱟᱨ ᱠᱷᱟᱹᱛᱤᱨ ᱡᱚᱢ ᱧᱩ, ᱡᱚᱴᱮᱫ ᱡᱚᱯᱚᱴᱮᱫ, ᱥᱟᱹᱜᱟᱹᱭ ᱠᱷᱚᱱ ᱢᱟᱹᱱᱢᱤ ᱠᱚ ᱪᱷᱤᱛᱤᱨ ᱵᱤᱛᱤᱨ ᱞᱮᱱᱟ᱾ ᱢᱟᱹᱱᱢᱤ ᱢᱟᱹᱱᱢᱤ ᱛᱟᱞᱟᱨᱮ ᱦᱟᱲᱦᱟᱫ ᱥᱟᱹᱜᱟᱹᱭ ᱥᱤᱨᱡᱚᱱ ᱞᱮᱱᱟ᱾ ᱱᱚᱣᱟ ᱫᱚᱥᱟ ᱠᱷᱚᱱ ᱥᱟᱱᱛᱟᱲ ᱥᱟᱶᱛᱟ ᱟᱹᱨᱩᱭ ᱞᱟᱹᱜᱤᱫ ᱢᱩᱸᱰᱨᱩᱡ ᱟᱡᱟᱨ ᱦᱚᱲ ᱠᱚ ᱡᱚᱛᱚᱱ ᱡᱚᱜᱟᱣ ᱥᱟᱶᱛᱮ ᱥᱟᱶᱛᱟ ᱨᱮ ᱥᱚᱨᱚᱵᱚᱞᱚᱜ ᱠᱟᱱ ᱵᱟᱹᱲᱤᱡᱟᱜ ᱥᱟᱦᱟ ᱞᱟᱹᱜᱤᱫ ᱛᱮᱨᱟᱝ ᱧᱩᱛᱩᱢᱟᱱ ᱥᱟᱸᱫᱮᱥ ᱥᱟᱠᱟᱢᱮ ᱟᱲᱟᱜ ᱞᱮᱫᱟ, ᱡᱟᱦᱟᱸᱛᱮ ᱪᱷᱟᱹᱛᱤᱠ ᱠᱚ ᱥᱟᱦᱟ ᱞᱮᱱᱟ ᱟᱨ ᱥᱟᱱᱛᱟᱲ ᱜᱟᱛᱟᱠ ᱦᱚᱲ ᱠᱚ ᱞᱟᱦᱟᱭ ᱦᱮᱡ ᱞᱮᱱᱟ᱾ ᱥᱟᱶᱛᱟ ᱨᱮᱱ ᱦᱚᱲ ᱠᱚ ᱞᱟᱹᱜᱤᱫ ᱠᱟᱹᱢᱤ ᱟᱨ ᱥᱟᱶᱦᱮᱫ ᱪᱟᱨᱪᱟ ᱠᱷᱟᱹᱛᱤᱨ ᱥᱩᱨ ᱥᱩᱯᱩᱨ ᱟᱛᱳ ᱦᱚᱲ ᱠᱚ ᱥᱟᱞᱟᱜ ᱪᱤᱱᱦᱟᱹᱯ ᱵᱟᱹᱲᱛᱤ ᱦᱩᱭ ᱞᱮᱱ ᱛᱟᱭᱟ᱾ ᱚᱱᱠᱟᱱ ᱚᱠᱛᱚ ᱨᱮ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱟᱡᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱥᱟᱯᱲᱟᱣᱮᱫ ᱛᱟᱦᱮᱸᱫ᱾ ᱚᱱᱟᱛᱮ ᱩᱱᱤ ᱫᱚ ᱰᱚᱢᱟᱱ ᱦᱟᱸᱥᱫᱟ ᱥᱟᱞᱟᱜ ᱫᱚ ᱟᱹᱰᱤ ᱫᱷᱟᱣ ᱧᱟᱯᱟᱢ ᱨᱚᱯᱚᱲ ᱠᱟᱛᱮ ᱟᱡᱟᱜ ᱯᱩᱛᱷᱤ ᱠᱷᱟᱹᱛᱤᱨ ᱜᱚᱲᱚᱭ ᱦᱟᱛᱟᱣ ᱞᱮᱫ ᱛᱟᱦᱮᱸᱫ᱾ ᱯᱚᱸᱰᱤᱛ ᱨᱚᱜᱷᱩᱱᱟᱛᱷ ᱢᱩᱨᱢᱩ ᱥᱟᱶ ᱛᱮᱦᱚᱸ ᱰᱚᱢᱟᱱ ᱦᱟᱸᱥᱫᱟᱣᱟᱜ ᱥᱟᱹᱜᱟᱹᱭ ᱫᱚ ᱟᱹᱰᱤ ᱱᱟᱯᱟᱭ ᱡᱚᱲᱟᱣ ᱞᱮᱱ ᱛᱟᱦᱮᱸᱫ᱾ ᱚᱱᱟᱛᱮ ᱜᱩᱨᱩ ᱜᱚᱢᱠᱮ ᱫᱚ ᱰᱚᱢᱟᱱ ᱦᱟᱸᱥᱫᱟᱣᱟᱜ ᱟᱛᱳ ᱵᱚᱨᱚᱰᱤ ᱛᱮ ᱟᱹᱰᱤ ᱫᱷᱟᱣ ᱮ ᱦᱮᱡ ᱥᱮᱱ ᱞᱮᱱ ᱛᱟᱦᱮᱸ ᱠᱟᱱᱟ ᱟᱨ ᱚᱞᱪᱤᱠᱤ ᱟᱠᱷᱚᱨ ᱪᱷᱟᱨᱟᱣ ᱯᱟᱥᱱᱟᱣ ᱥᱟᱶᱛᱮ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ ᱦᱚᱲ ᱠᱚ ᱚᱞᱚᱜ ᱯᱟᱲᱦᱟᱣ ᱞᱟᱹᱜᱤᱫ ᱠᱤᱱ ᱠᱩᱨᱩᱢᱩᱴᱩ ᱞᱮᱫᱟ᱾ ᱜᱷᱟᱨᱚᱸᱡᱽ, ᱥᱟᱶᱛᱟ ᱟᱨ ᱥᱟᱶᱦᱮᱫ ᱢᱟᱲᱟᱝ ᱥᱮᱫ ᱞᱟᱦᱟᱭ ᱞᱟᱹᱜᱤᱫ ᱢᱚᱱᱮ ᱨᱮᱭᱟᱜ ᱞᱟᱸᱜᱟ ᱥᱟᱦᱟ ᱠᱟᱛᱮ ᱚᱞ ᱯᱟᱲᱦᱟᱣ ᱟᱨ ᱥᱟᱶᱦᱮᱫ ᱚᱞ ᱛᱚᱞ ᱠᱟᱹᱢᱤ ᱨᱮᱭ ᱪᱷᱩᱴᱟᱹᱣ ᱞᱮᱱᱟ᱾ 1 ᱡᱩᱞᱟᱭ 1952 ᱥᱟᱞ ᱨᱮ ᱜᱚᱴᱤᱠᱟᱱ ᱥᱠᱩᱞ ᱨᱮ ᱢᱟᱪᱮᱫ ᱞᱮᱠᱟᱛᱮᱭ ᱵᱚᱦᱟᱞ ᱞᱮᱱᱟ᱾ ᱵᱟᱯᱞᱟ ᱨᱮᱱᱟᱜ ᱩᱢᱮᱨ ᱦᱩᱭᱮᱱ ᱠᱷᱟᱱ ᱟᱛᱳ ᱥᱩᱨ ᱠᱟᱞᱟᱯᱟᱛᱷᱚᱨ ᱟᱛᱳ ᱨᱮᱱ ᱥᱟᱞᱜᱮ ᱥᱚᱨᱮᱱ ᱥᱟᱶ ᱛᱤᱨᱤ ᱯᱩᱨᱩᱥ ᱥᱤᱠᱲᱤ ᱛᱮᱭ ᱛᱚᱞ ᱞᱮᱱᱟ᱾ ᱛᱟᱭᱚᱢ ᱫᱟᱨᱟᱢ ᱟᱹᱠᱤᱱ ᱨᱮᱱ ᱦᱚᱸ ᱢᱤᱫ ᱠᱚᱲᱟ ᱯᱮᱭᱟ ᱠᱩᱲᱤ ᱠᱚ ᱦᱩᱭ ᱞᱮᱱᱟ᱾ ᱢᱟᱲᱟᱝᱤᱡ ᱠᱚᱲᱟ ᱫᱚ ᱯᱷᱟᱞᱜᱩᱱᱤ, ᱤᱱᱟᱹ ᱛᱟᱭᱚᱢ ᱱᱤᱞᱢᱩᱱᱤ, ᱯᱟᱨᱵᱚᱛᱤ, ᱥᱤᱱᱜᱟᱹᱢᱩᱱᱤ, ᱱᱩᱠᱩ ᱟᱛᱮ ᱜᱷᱟᱨᱚᱸᱡᱽ ᱛᱟᱭ ᱱᱟᱯᱟᱭ ᱜᱮ ᱵᱤᱛᱟᱹᱣ ᱞᱮᱱ ᱛᱟᱦᱮᱸ ᱠᱟᱱᱟ᱾ ᱜᱷᱟᱨᱚᱸᱡᱽ ᱨᱮᱱᱟᱜ ᱟᱱᱟᱴ ᱥᱟᱦᱟᱭᱮᱱ ᱠᱷᱟᱱ ᱟᱛᱳ ᱴᱚᱞᱟ ᱪᱮᱛᱟᱱ ᱱᱚᱡᱚᱨ ᱵᱟᱹᱲᱛᱤᱭᱮᱱ ᱛᱟᱭᱟ᱾ ᱟᱛᱳ ᱨᱮ ᱵᱮᱨᱮᱫ ᱞᱮᱫᱟᱭ ᱜᱟᱞᱟᱝ ᱵᱟᱦᱟ ᱧᱩᱛᱩᱢᱟᱱ ᱠᱞᱟᱵᱽ, ᱡᱟᱦᱟᱸ ᱨᱮᱫᱚ ᱛᱟᱭᱚᱢ ᱫᱟᱨᱟᱢ ᱞᱟᱭᱵᱨᱮᱨᱤ ᱦᱚᱸᱭ ᱵᱮᱱᱟᱣ ᱞᱮᱫ ᱛᱟᱦᱮᱸᱫ᱾ ᱫᱤᱞ ᱫᱟᱲᱮ ᱛᱮ ᱯᱮᱨᱮᱡ ᱯᱩᱨᱚᱱᱮ ᱛᱟᱦᱮᱸ ᱠᱟᱱᱛᱮ ᱥᱟᱶᱛᱟ ᱨᱮᱱ ᱥᱟᱱᱟᱢ ᱦᱚᱲ ᱠᱚ ᱞᱟᱹᱜᱤᱫ ᱵᱷᱟᱹᱞᱟᱹᱭᱮ ᱠᱷᱚᱡᱚᱜ ᱠᱟᱱ ᱛᱟᱦᱮᱸᱫ᱾ ᱚᱱᱟᱛᱮ ᱞᱟᱹᱭ ᱜᱟᱱᱚᱜᱼᱟ, ᱰᱚᱢᱟᱱ ᱦᱟᱸᱥᱫᱟ ᱫᱚ ᱥᱟᱶᱛᱟ ᱥᱩᱥᱟᱹᱨᱤᱭᱟᱹ ᱥᱩᱢᱩᱝ ᱫᱚ ᱵᱟᱝ, ᱩᱱᱤ ᱫᱚ ᱥᱟᱶᱦᱮᱫ ᱜᱚᱨᱦᱚᱱᱤᱭᱟᱹ, ᱥᱮᱨᱮᱧ ᱨᱩᱥᱤᱠᱟ, ᱵᱤᱱᱛᱤ ᱜᱩᱨᱩ ᱞᱮᱠᱟ ᱛᱮᱦᱚᱸ ᱧᱩᱛᱩᱢ ᱛᱟᱭ ᱯᱟᱥᱱᱟᱣ ᱞᱮᱱ ᱛᱟᱭᱟ᱾ ᱥᱟᱶᱦᱮᱫ ᱪᱟᱨᱪᱟ ᱨᱮᱭᱟᱜ ᱮᱛᱚᱦᱚᱵ ᱨᱮ ᱚᱱᱚᱬᱦᱮ ᱯᱩᱛᱷᱤ ᱜᱟᱞᱟᱝ ᱢᱟᱞᱟ 1953 ᱥᱟᱞ ᱨᱮ ᱚᱞ ᱞᱮᱫ ᱨᱮᱦᱚᱸ, ᱛᱟᱭᱚᱢ ᱫᱟᱨᱟᱢ ᱚᱱᱚᱞ ᱜᱟᱢᱟᱢ ᱠᱚᱦᱚᱸᱭ ᱚᱞ ᱥᱚᱫᱚᱨ ᱞᱮᱫᱟ᱾ ᱟᱡᱟᱜ ᱚᱱᱚᱬᱦᱮ ᱯᱩᱛᱷᱤ ᱜᱟᱞᱟᱝ ᱢᱟᱞᱟ, ᱜᱟᱞᱟᱝ ᱜᱮᱞᱮ, ᱵᱤᱨ ᱵᱟᱦᱟ, ᱪᱤᱠᱤ ᱪᱤᱱᱦᱟᱹᱯ, ᱟᱛᱳ ᱚᱲᱟᱜ, ᱯᱤᱭᱟᱹᱞᱯᱩ ᱞᱟᱹᱲᱦᱟᱹᱭ, ᱤᱧ ᱫᱚ ᱚᱠᱚᱭ, ᱨᱚᱢᱡᱷᱚᱢ ᱯᱟᱛᱟ ᱢᱟᱹᱭ, ᱥᱤᱫᱩ ᱠᱟᱹᱱᱦᱩ ᱦᱩᱞ ᱮᱢᱟᱱ ᱫᱟᱢᱟᱱ ᱯᱩᱛᱷᱤ ᱠᱚᱭ ᱚᱞ ᱥᱚᱫᱚᱨ ᱞᱮᱫᱟ᱾ ᱱᱚᱣᱟ ᱠᱚ ᱪᱷᱟᱰᱟ ᱦᱚᱸ ᱵᱟᱝ ᱯᱟᱨᱥᱟᱞ ᱟᱠᱟᱱ ᱯᱩᱛᱷᱤ ᱠᱚ ᱢᱩᱫᱽᱨᱮ ᱨᱟᱦᱟᱞᱟ ᱨᱤᱢᱤᱞ, ᱵᱤᱨ ᱥᱮᱸᱜᱮᱞ, ᱠᱟᱨᱟᱢ ᱵᱤᱱᱛᱤ ᱮᱢᱟᱱ᱾ ᱰᱚᱢᱟᱱ ᱦᱟᱸᱥᱫᱟ ᱫᱚ ᱵᱟᱨᱭᱟ ᱯᱟᱛᱷᱟᱢ ᱨᱮᱱ ᱥᱟᱯᱲᱮᱫ ᱞᱮᱠᱟᱛᱮᱭ ᱠᱟᱹᱢᱤ ᱟᱠᱟᱫᱟ᱾ ᱚᱱᱟ ᱠᱤᱱ ᱫᱚ ᱦᱩᱭᱩᱜ ᱠᱟᱱᱟ ᱨᱟᱭᱵᱟᱨ ᱯᱮ ᱪᱟᱸᱫᱚᱠᱤᱭᱟᱹ ᱯᱟᱛᱷᱟᱢ ᱟᱨ ᱫᱚᱥᱟᱨ ᱫᱚ ᱩᱢᱩᱞ ᱪᱟᱸᱫᱚᱠᱤᱭᱟᱹ ᱯᱟᱛᱷᱟᱢ᱾ ᱥᱟᱶᱛᱟ ᱟᱹᱨᱤ ᱚᱱᱚᱬᱦᱮ ᱠᱚᱫᱚ ᱜᱟᱞᱟᱝ ᱵᱟᱦᱟ, ᱜᱟᱞᱟᱝ ᱜᱮᱞᱮ ᱯᱩᱛᱷᱤ ᱨᱮ ᱚᱞ ᱥᱚᱫᱚᱨ ᱞᱮᱱ ᱨᱮᱦᱚᱸ, ᱱᱟᱜᱟᱢᱤᱭᱟᱹ ᱚᱱᱚᱬᱦᱮ ᱯᱩᱛᱷᱤ ᱫᱚ ᱛᱟᱦᱮᱸ ᱠᱟᱱᱟ ᱯᱤᱭᱟᱹᱞᱯᱩᱨ ᱞᱟᱹᱲᱦᱟᱹᱭ᱾ ᱱᱚᱣᱟ ᱯᱩᱛᱷᱤ ᱨᱮᱭᱟᱜ ᱢᱤᱫ ᱚᱱᱚᱬᱦᱮ ᱫᱚ ᱦᱩᱭᱩᱜ ᱠᱟᱱᱟ ᱥᱤᱫᱩ ᱠᱟᱹᱱᱦᱩ ᱵᱤᱨ ᱵᱟᱭᱟᱨ ᱯᱷᱟᱹᱫ ᱠᱚ ᱥᱟᱶ ᱵᱩᱨᱩ ᱪᱮᱛᱟᱱ ᱫᱚᱢᱚ ᱨᱮ ᱢᱮᱱᱟᱜ ᱟᱱᱟᱜ ᱴᱷᱟᱶ, ᱞᱟᱹᱲᱦᱟᱹᱭ ᱴᱟᱢᱟᱠ ᱠᱤᱱ ᱫᱩᱞᱠᱟᱹᱣ ᱫᱩᱞ ᱫᱩᱞ, ᱥᱮᱨᱢᱟ ᱚᱣᱟᱝ ᱨᱮ ᱨᱤᱢᱤᱞ ᱦᱚᱸ ᱵᱚᱛᱚᱨ ᱜᱮ ᱪᱩᱢᱩᱞ᱾ ᱱᱚᱣᱟ ᱚᱱᱚᱬᱦᱮ ᱯᱩᱛᱷᱤ ᱨᱮᱫᱚ ᱦᱩᱞ ᱞᱟᱹᱲᱦᱟᱹᱭ ᱨᱮᱭᱟᱜ ᱱᱟᱜᱟᱢ ᱢᱮᱱᱫᱚ ᱤᱝᱨᱮᱡᱽ ᱢᱚᱦᱟᱡᱚᱱ ᱟᱨ ᱡᱚᱢᱤᱫᱟᱨ ᱠᱚ ᱤᱫᱤ ᱠᱟᱛᱮ ᱚᱱᱚᱬᱦᱮ ᱞᱮᱠᱟᱛᱮᱭ ᱜᱟᱵᱟᱱ ᱟᱠᱟᱫᱟ᱾ ᱟᱨᱦᱚᱸ ᱚᱱᱠᱟ ᱜᱮ ᱨᱚᱢᱡᱷᱚᱢ ᱯᱟᱛᱟ ᱢᱟᱹᱭ ᱚᱱᱚᱬᱦᱮ ᱯᱩᱛᱷᱤ ᱨᱮᱫᱚ ᱯᱟᱛᱟ ᱯᱚᱨᱚᱵᱽ, ᱦᱟᱺᱰᱤ ᱯᱟᱹᱣᱨᱟᱹ ᱛᱮ ᱡᱩᱣᱟᱹᱱ ᱥᱟᱶᱛᱮ ᱦᱟᱲᱟᱢ ᱵᱩᱰᱷᱤ ᱠᱚᱣᱟᱜ ᱚᱠᱟ ᱞᱮᱠᱟ ᱫᱚᱥᱟ ᱦᱩᱭᱩᱜ ᱠᱟᱱ ᱛᱟᱦᱮᱸᱫ, ᱚᱱᱟ ᱠᱚᱜᱮ ᱚᱱᱚᱬᱦᱮ ᱞᱮᱠᱟᱛᱮᱭ ᱚᱞ ᱥᱚᱫᱚᱨ ᱞᱮᱫ᱾ ᱚᱱᱠᱟ ᱜᱮ ᱢᱤᱫ ᱚᱱᱚᱬᱦᱮ, ᱦᱚᱲ ᱠᱚᱝᱠᱟ ᱞᱚᱵᱚ ᱰᱷᱚᱝᱠᱟ ᱵᱟᱝᱜᱮᱢ ᱵᱩᱡᱷᱟᱹᱣ ᱠᱟᱱ, ᱯᱟᱛᱟ ᱪᱷᱟᱛᱟ ᱡᱟᱛᱟᱨ ᱠᱟᱛᱟᱨ ᱦᱟᱺᱰᱤᱢ ᱧᱩᱧᱩ ᱠᱟᱱ, ᱯᱟᱛᱟ ᱴᱟᱺᱰᱤ ᱪᱷᱟᱛᱟ ᱴᱟᱺᱰᱤ ᱠᱩᱲᱤ ᱠᱚ ᱟᱠᱷᱨᱤᱧ ᱦᱟᱺᱰᱤ, ᱪᱟᱠᱷᱟᱭ ᱯᱮᱥᱮ ᱯᱮᱲᱟ ᱫᱟᱫᱟ ᱥᱤᱵᱤᱞ ᱛᱟᱞᱮ ᱟᱹᱰᱤ᱾ ᱰᱚᱢᱟᱱ ᱦᱟᱸᱥᱫᱟ ᱫᱚ ᱚᱱᱚᱬᱦᱮ ᱯᱩᱛᱷᱤ ᱥᱩᱢᱩᱝ ᱫᱚ ᱵᱟᱝ, ᱩᱱᱤ ᱫᱚ ᱟᱛᱳ ᱚᱲᱟᱜ ᱞᱮᱠᱟᱱ ᱧᱩᱛᱩᱢᱟᱱ ᱜᱟᱢᱟᱢ ᱯᱩᱛᱷᱤ ᱦᱚᱸᱭ ᱚᱞ ᱥᱚᱫᱚᱨ ᱞᱮᱫᱟ᱾ ᱱᱚᱣᱟ ᱜᱟᱢᱟᱢ ᱯᱩᱛᱷᱤ ᱨᱮᱫᱚ ᱟᱛᱳ ᱴᱚᱞᱟ ᱯᱟᱲᱟ ᱨᱮᱭᱟᱜ ᱠᱟᱛᱷᱟᱭ ᱥᱟᱵ ᱨᱟᱠᱟᱵ ᱟᱠᱟᱫᱟ᱾ ᱟᱛᱳ ᱴᱚᱞᱟ ᱯᱟᱲᱟ ᱨᱮᱱ ᱨᱮᱸᱜᱮᱡ ᱠᱤᱥᱟᱹᱬ ᱟᱨ ᱵᱟᱝ ᱥᱮᱭᱟᱱ ᱦᱚᱲ ᱠᱚᱣᱟᱜ ᱡᱟᱦᱟᱸ ᱥᱤᱭᱟᱹᱡᱟᱹᱨᱤ ᱨᱮᱭᱟᱜ ᱡᱷᱚᱞᱚᱠ ᱜᱮ ᱜᱟᱢᱟᱢ ᱨᱮ ᱧᱮᱞ ᱧᱟᱢᱚᱜᱼᱟ᱾ ᱟᱛᱳ ᱢᱚᱬᱮ ᱦᱚᱲ ᱠᱷᱚᱱ ᱮᱦᱚᱵ ᱠᱟᱛᱮ ᱥᱤᱨᱩ ᱦᱚᱯᱚᱱ ᱵᱟᱹᱡᱩᱱ ᱟᱨ ᱵᱟᱨᱩᱜᱷᱩᱴᱩ ᱟᱛᱳ ᱢᱟᱹᱡᱷᱤ ᱦᱚᱯᱚᱱ ᱮᱨᱟ ᱵᱟᱦᱟ ᱛᱟᱹᱠᱤᱱ ᱢᱩᱬᱩᱫ ᱪᱩᱨᱤᱛ ᱨᱮ ᱫᱚᱦᱚ ᱠᱟᱛᱮ ᱥᱟᱶᱛᱟ ᱨᱮᱭᱟᱜ ᱥᱟᱹᱨᱤ ᱪᱤᱛᱟᱹᱨ ᱮ ᱥᱟᱵ ᱨᱟᱠᱟᱵ ᱟᱠᱟᱫᱟ᱾ ᱰᱚᱢᱟᱱ ᱦᱟᱸᱥᱫᱟ ᱫᱚ ᱟᱭᱟᱜ ᱢᱟᱪᱮᱫ ᱠᱟᱹᱢᱤ ᱨᱮᱭᱟᱜ 20 ᱥᱮᱨᱢᱟ ᱯᱩᱨᱟᱹᱣ ᱛᱟᱭᱚᱢ 1972 ᱥᱟᱞ ᱨᱮ ᱟᱛᱳ ᱥᱩᱨ ᱢᱩᱪᱤᱰᱤ ᱯᱨᱟᱛᱷᱚᱢᱤᱠ ᱥᱠᱩᱞ ᱨᱮ ᱢᱩᱬᱩᱫ ᱢᱟᱪᱮᱫ ᱞᱮᱠᱟᱛᱮ ᱟᱸᱜᱤᱵᱷᱟᱨ ᱮ ᱜᱚᱜ ᱞᱮᱫᱟ᱾ ᱠᱟᱹᱢᱤ ᱨᱮᱭᱟᱜ ᱜᱚᱱᱚᱝ ᱥᱮᱨ ᱛᱮ ᱵᱟᱝ ᱥᱚᱝ ᱜᱟᱱᱚᱜ ᱨᱮᱦᱚᱸ, ᱩᱱ ᱚᱠᱛᱚ ᱨᱩᱥᱤᱠᱟ ᱢᱟᱰᱣᱟ ᱠᱳᱞᱠᱟᱛᱟ ᱯᱟᱦᱴᱟ ᱠᱷᱚᱱ 1948 ᱥᱟᱞ ᱨᱮ ᱥᱤᱨᱯᱟᱹ ᱠᱚ ᱮᱢᱟᱫᱮ ᱛᱟᱦᱮᱸᱫ᱾ ᱤᱱᱟᱹ ᱛᱟᱭᱚᱢ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱯᱟᱦᱴᱟ ᱠᱷᱚᱱ 1989 ᱥᱟᱞ ᱨᱮ ᱢᱟᱹᱱ ᱥᱤᱨᱯᱟᱹ ᱠᱚ ᱮᱢ ᱪᱟᱞ ᱟᱫᱮ ᱛᱟᱦᱮᱸᱫ᱾ ᱰᱚᱢᱟᱱ ᱦᱟᱸᱥᱫᱟ ᱫᱚ ᱥᱟᱱᱛᱟᱲᱤ ᱥᱟᱶᱦᱮᱫ ᱜᱚᱜ ᱵᱷᱟᱹᱨᱤᱭᱟᱹ ᱛᱟᱭᱚᱢ 1992 ᱥᱟᱞ ᱨᱮᱭᱟᱜ 22ᱥᱮ ᱟᱜᱚᱥᱴ ᱱᱚᱣᱟ ᱫᱷᱟᱹᱨᱛᱤᱯᱩᱨᱤ ᱠᱷᱚᱱ ᱡᱟᱭᱡᱩᱜᱽ ᱞᱟᱹᱜᱤᱫ ᱵᱤᱫᱟᱹᱭ ᱮ ᱦᱟᱛᱟᱣ ᱞᱮᱫᱟ᱾ ᱦᱟᱸᱥᱫᱟ ᱜᱚᱢᱠᱮ ᱛᱮᱦᱮᱧ ᱟᱵᱚ ᱠᱚ ᱛᱟᱞᱟᱨᱮ ᱵᱟᱹᱱᱩᱜ ᱨᱮᱦᱚᱸ ᱥᱟᱶᱦᱮᱫ ᱪᱟᱨᱪᱟ ᱠᱷᱟᱹᱛᱤᱨ ᱱᱟᱜᱟᱢ ᱥᱟᱦᱴᱟ ᱨᱮ ᱧᱩᱛᱩᱢ ᱠᱷᱚᱫᱟ ᱛᱟᱦᱮᱱ ᱛᱟᱭᱟ ᱡᱩᱜᱽ ᱡᱩᱜᱽ ᱫᱷᱟᱹᱵᱤᱡ᱾ ᱰᱚᱢᱟᱱ ᱦᱟᱸᱥᱫᱟ ᱟᱨ ᱩᱱᱤᱭᱟᱜ ᱥᱟᱶᱦᱮᱫ ᱠᱟᱹᱢᱤ, ᱱᱚᱣᱟ ᱥᱟᱛᱟᱢ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱰᱚᱠᱴᱚᱨ ᱵᱳᱭᱫᱟᱱᱟᱛᱷ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱠᱟᱨᱛᱤᱠ ᱢᱩᱨᱢᱩᱣᱟᱜ ᱦᱩᱞ ᱥᱮᱨᱮᱧ᱾ ᱛᱟᱦᱟᱨᱤ ᱛᱟᱱᱟᱱᱟ ᱛᱟᱱᱟ, ᱛᱟᱦᱟᱨᱤ ᱛᱟᱱᱟᱱᱟ ᱦᱚ, ᱛᱟᱦᱟᱨᱤ ᱛᱟᱱᱟᱱᱟ ᱛᱟᱱᱟᱱᱟ ᱱᱟᱱᱟ ᱦᱚ, ᱦᱚ, ᱦᱟᱭ, ᱦᱟᱭ᱾ ᱛᱟᱦᱟᱨᱤ ᱛᱟᱱᱟᱱᱟ ᱛᱟᱱᱟᱱᱟ ᱱᱟᱱᱟ ᱦᱚ᱾ ᱠᱟᱨᱛᱤᱠ ᱢᱩᱨᱢᱩᱣᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱱᱤᱞᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱱᱤᱞᱢᱩᱱᱤ ᱦᱮᱢᱵᱨᱚᱢ ᱟᱨ ᱵᱟᱥᱚᱱᱛᱤ ᱢᱩᱨᱢᱩ᱾ ᱫᱮᱵᱚᱱ ᱛᱮᱸᱜᱚᱱ᱾ ᱱᱤᱞᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱤᱞᱢᱚᱱᱤ ᱦᱮᱢᱵᱽᱨᱚᱢ ᱟᱨ ᱵᱟᱥᱚᱱᱛᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾